ᱵᱚᱭᱦᱟ, ᱱᱚᱣᱟ ᱥᱚᱝᱥᱟᱨ ᱨᱮ ᱥᱟᱱᱟᱢ ᱦᱚᱲ ᱵᱚᱱ ᱵᱟᱲᱟᱭ ᱜᱮᱭᱟ ᱡᱮ ᱥᱚᱢᱚᱭ ᱫᱚ ᱚᱠᱚᱭ ᱦᱚᱸ ᱵᱟᱭ ᱛᱟᱺᱜᱤ ᱠᱚᱣᱟ, ᱵᱟᱝ ᱫᱚ ᱤᱧᱮ ᱛᱟᱺᱜᱤᱧ, ᱵᱟᱝ ᱫᱚ ᱟᱢᱮ ᱛᱟᱺᱜᱤ ᱢᱮ, ᱵᱟᱝ ᱫᱚ ᱱᱚᱣᱟ ᱥᱚᱝᱥᱟᱨ ᱨᱮᱱ ᱢᱟᱱᱣᱟᱭ ᱛᱟᱺᱜᱤ ᱠᱚ᱾ ᱢᱮᱱᱠᱷᱟᱱ ᱵᱚᱭᱦᱟ, ᱥᱟᱱᱟᱢᱟᱜ ᱵᱟᱰᱟᱭ ᱠᱟᱛᱮ ᱨᱮᱦᱚᱸ ᱱᱚᱣᱟ ᱥᱚᱝᱥᱟᱨ ᱨᱮ ᱥᱚᱢᱚᱭ ᱪᱮᱫᱟᱜ ᱵᱚᱱ ᱵᱮᱨᱵᱟᱫ ᱜᱤᱰᱤ ᱠᱟᱜ ᱠᱟᱱᱟ? ᱵᱚᱭᱦᱟ, ᱱᱚᱣᱟ ᱥᱚᱝᱥᱟᱨ ᱨᱮ ᱡᱩᱫᱤ ᱟᱢ ᱦᱚᱸ ᱫᱤᱱᱟᱹᱢ ᱦᱤᱞᱳᱜ ᱥᱚᱢᱚᱭᱮᱢ ᱵᱮᱨᱵᱟᱫ ᱜᱤᱰᱤ ᱠᱟᱜ ᱠᱟᱱᱟ ᱵᱚᱭᱦᱟ, ᱥᱮᱛᱟᱜ ᱠᱷᱚᱱ ᱟᱹᱭᱩᱵ ᱫᱷᱟᱹᱵᱤᱡ ᱪᱮᱫ ᱮᱢ ᱠᱟᱹᱢᱤᱭᱮᱫᱟ ᱥᱮ ᱵᱟᱢ ᱠᱟᱹᱢᱤᱭᱮᱫᱟ ᱟᱢ ᱵᱟᱢ ᱵᱩᱡᱽ ᱫᱟᱲᱮᱭᱟᱜ ᱠᱟᱱᱟ ᱵᱚᱭᱦᱟ, ᱛᱚᱵᱮ ᱠᱷᱟᱱ ᱱᱚᱣᱟ ᱵᱷᱤᱰᱤᱭᱳ ᱟᱢ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱢᱮ᱾ ᱵᱚᱭᱦᱟ, ᱤᱧᱟᱹᱜ ᱯᱟᱹᱛᱭᱟᱹᱣ ᱢᱮᱱᱟᱜᱼᱟ ᱱᱚᱣᱟ ᱵᱷᱤᱰᱤᱭᱳ ᱡᱩᱫᱤ ᱮᱦᱚᱵ ᱠᱷᱚᱱ ᱢᱩᱪᱟᱹᱫ ᱫᱷᱟᱹᱵᱤᱡ ᱮᱢ ᱧᱮᱞ ᱠᱮᱫᱟ ᱵᱚᱭᱦᱟ, ᱛᱚᱵᱮ ᱠᱷᱟᱱ ᱱᱚᱣᱟ ᱥᱚᱝᱥᱟᱨ ᱨᱮ ᱥᱚᱢᱚᱭ ᱟᱢ ᱛᱤᱥ ᱦᱚᱸ ᱵᱟᱢ ᱵᱮᱨᱵᱟᱫ ᱜᱤᱰᱤ ᱠᱟᱜᱼᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ᱾ ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ ᱢᱮᱱᱟᱜᱼᱟ ᱱᱚᱣᱟ ᱢᱟᱹᱡᱷᱤ ᱦᱟᱲᱟᱢ ᱚᱯᱷᱤᱥᱤᱭᱟᱞ ᱭᱩᱴᱩᱵᱽ ᱪᱮᱱᱮᱞ ᱨᱮ᱾ ᱵᱚᱭᱦᱟ, ᱚᱱᱠᱟ ᱜᱮ ᱢᱤᱫᱴᱮᱡ ᱟᱛᱳ ᱨᱮ ᱟᱹᱰᱤ ᱢᱟᱨᱟᱝ ᱦᱚᱲᱮ ᱛᱟᱦᱮᱸ ᱠᱟᱱᱟ᱾ ᱩᱱᱤ ᱦᱚᱲ ᱫᱚ ᱟᱹᱰᱤ ᱛᱮ ᱟᱹᱰᱤ ᱠᱤᱥᱟᱹᱬᱮ ᱛᱟᱦᱮᱸ ᱠᱟᱱᱟ᱾ ᱫᱷᱚᱱ ᱫᱩᱞᱟᱹᱴ, ᱴᱟᱠᱟ ᱯᱚᱭᱥᱟ, ᱜᱟᱹᱰᱤ ᱜᱷᱚᱲᱟ ᱥᱟᱱᱟᱢᱟᱜ ᱛᱟᱦᱮᱸ ᱠᱟᱱ ᱛᱟᱭᱟ᱾ ᱢᱮᱱᱠᱷᱟᱱ ᱵᱚᱭᱦᱟ, ᱩᱱᱤ ᱦᱚᱲ ᱨᱮᱱ ᱫᱚ ᱢᱤᱫᱴᱮᱡ ᱜᱮ ᱠᱚᱲᱟ ᱫᱚᱭ ᱛᱟᱦᱮᱸ ᱠᱟᱱ ᱛᱟᱭᱟ, ᱚᱱᱞᱤ ᱢᱤᱫᱴᱮᱡ ᱜᱮ ᱛᱟᱦᱮᱸ ᱠᱟᱱ ᱛᱟᱭᱟ᱾ ᱟᱫᱚ ᱵᱚᱭᱦᱟ, ᱩᱱᱤ ᱦᱚᱲ ᱟᱡ ᱨᱮᱱ ᱠᱚᱲᱟ ᱟᱹᱰᱤ ᱠᱩᱨᱩᱢᱩᱴᱩ ᱠᱟᱛᱮ, ᱟᱹᱰᱤ ᱢᱚᱱᱮ ᱞᱟᱜᱟᱣ ᱠᱟᱛᱮ ᱯᱟᱲᱦᱟᱣ ᱦᱚᱪᱚᱭᱮᱫᱮ ᱠᱟᱱ ᱛᱟᱦᱮᱱᱟ, ᱪᱮᱫᱟᱜ ᱥᱮ ᱮᱱᱛᱮ ᱢᱤᱫᱴᱮᱡ ᱜᱮ ᱛᱟᱦᱮᱸ ᱠᱟᱱ ᱛᱟᱭᱟ᱾ ᱟᱨ ᱩᱱᱤ ᱠᱚᱲᱟ ᱦᱚᱸ ᱮᱠᱟᱞ ᱠᱩᱨᱩᱢᱩᱴᱩ ᱠᱟᱛᱮ, ᱢᱚᱱᱮ ᱞᱟᱜᱟᱣ ᱠᱟᱛᱮ ᱯᱟᱲᱦᱟᱜ ᱠᱟᱱ ᱛᱟᱦᱮᱱᱟ᱾ ᱟᱫᱚ ᱵᱚᱭᱦᱟ, ᱛᱷᱚᱲᱟ ᱫᱤᱱ ᱫᱚ ᱟᱹᱰᱤ ᱢᱚᱡᱽ ᱮ ᱯᱟᱲᱦᱟᱣ ᱮᱱᱟ, ᱢᱮᱱᱠᱷᱟᱱ ᱵᱚᱭᱦᱟ, ᱛᱷᱚᱲᱟ ᱫᱤᱱ ᱵᱟᱫ ᱩᱱᱤ ᱠᱚᱲᱟ ᱫᱚ ᱮᱠᱟᱞᱮ ᱰᱤᱝᱜᱽᱨᱟᱹ ᱪᱟᱵᱟᱭᱮᱱ ᱛᱟᱭᱟ᱾ ᱵᱟᱝ ᱫᱚ ᱚᱲᱟᱜ ᱨᱮᱜᱮ ᱡᱟᱦᱟᱱᱟᱜ ᱠᱟᱹᱢᱤᱭᱮᱫ ᱠᱟᱱ ᱛᱟᱦᱮᱱ, ᱵᱟᱝ ᱫᱚ ᱟᱡ ᱵᱟᱵᱟ ᱜᱮ ᱡᱟᱦᱟᱱᱟᱜ ᱠᱟᱹᱢᱤ ᱨᱮ ᱜᱚᱲᱚᱣᱟᱭ ᱠᱟᱱ ᱛᱟᱦᱮᱱ, ᱵᱟᱝ ᱫᱚ ᱟᱭᱟᱜ ᱜᱮ ᱡᱟᱦᱟᱱᱟᱜ ᱠᱟᱹᱢᱤᱭᱮᱫ ᱠᱟᱱ ᱛᱟᱦᱮᱱ, ᱢᱟᱱᱮ ᱥᱮᱛᱟᱜ ᱨᱮᱭ ᱩᱰᱩᱠᱚᱜ ᱠᱟᱱ ᱛᱟᱦᱮᱱᱟ ᱟᱨ ᱟᱹᱭᱩᱵ ᱮ ᱵᱚᱞᱚᱜ ᱠᱟᱱ ᱛᱟᱦᱮᱱᱟ᱾ ᱢᱟᱱᱮ ᱛᱟᱭᱚᱢ ᱛᱮᱫᱚ ᱯᱩᱨᱟᱹᱯᱩᱨᱤ ᱰᱤᱝᱜᱽᱨᱟᱹ ᱪᱟᱵᱟᱭᱮᱱ ᱛᱟᱭᱟ᱾ ᱟᱫᱚ ᱵᱚᱭᱦᱟ, ᱰᱤᱝᱜᱽᱨᱟᱹ ᱪᱟᱵᱟᱭᱮᱱ ᱠᱷᱟᱱ ᱩᱱᱤ ᱦᱚᱲ ᱫᱚ ᱮᱠᱟᱞ ᱢᱤᱫ ᱫᱤᱱ ᱦᱩᱫᱤᱥ ᱦᱩᱫᱤᱥ ᱛᱮ ᱞᱟᱸᱜᱟ ᱪᱟᱵᱟᱭᱮᱱᱟᱭ᱾ ᱢᱮᱱᱫᱟᱭ, ᱱᱩᱭ ᱜᱤᱫᱽᱨᱟᱹ ᱫᱚ ᱛᱟᱭᱚᱢ ᱫᱟᱨᱟᱢ ᱪᱤᱠᱟᱭ ᱟᱹᱥᱩᱞᱚᱜᱼᱟ? ᱡᱩᱫᱤ ᱱᱚᱝᱠᱟ ᱜᱮᱭ ᱫᱟᱬᱟ ᱵᱟᱲᱟᱭᱟ, ᱛᱚᱵᱮ ᱠᱷᱟᱱ ᱛᱟᱭᱚᱢ ᱫᱟᱨᱟᱢ ᱪᱤᱠᱟᱭ ᱟᱹᱥᱩᱞᱚᱜᱼᱟ? ᱥᱮ ᱟᱭᱟᱜ ᱜᱷᱟᱨᱚᱸᱡᱽ ᱥᱚᱝᱥᱟᱨ ᱪᱤᱠᱟᱭ ᱪᱟᱞᱟᱣ ᱛᱟᱭᱟ? ᱥᱮ ᱟᱡ ᱨᱮᱱ ᱜᱤᱫᱟᱹᱨ ᱯᱤᱫᱟᱹᱨ ᱪᱤᱠᱟᱭ ᱟᱹᱥᱩᱞ ᱠᱚ ᱛᱟᱭᱟ? ᱟᱫᱚ ᱵᱚᱭᱦᱟ, ᱩᱱᱤ ᱦᱚᱲ ᱢᱤᱫ ᱫᱤᱱ ᱦᱩᱫᱤᱥ ᱦᱩᱫᱤᱥ ᱛᱮ ᱞᱟᱸᱜᱟ ᱪᱟᱵᱟᱭᱮᱱᱟ᱾ ᱢᱮᱱᱫᱟ, ᱱᱩᱭ ᱜᱤᱫᱽᱨᱟᱹ ᱪᱤᱠᱟᱧ ᱵᱩᱡᱷᱟᱹᱣ ᱠᱮᱭᱟ, ᱪᱤᱠᱟᱧ ᱵᱩᱡᱷᱟᱹᱣ ᱦᱚᱪᱚ ᱠᱮᱭᱟ ᱡᱮ ᱱᱚᱣᱟ ᱥᱚᱝᱥᱟᱨ ᱨᱮ ᱵᱮᱴᱟ ᱟᱹᱣᱲᱤ ᱫᱚ ᱟᱞᱚᱢ ᱫᱟᱬᱟ ᱵᱟᱲᱟᱭᱟ, ᱵᱟᱝ ᱫᱚ ᱚᱲᱟᱜ ᱨᱮᱜᱮ ᱡᱟᱦᱟᱱᱟᱜ ᱮᱢ ᱠᱟᱹᱢᱤᱭᱮᱫ ᱠᱟᱱ, ᱵᱟᱝ ᱫᱚ ᱟᱢᱟᱜ ᱜᱮ ᱡᱟᱦᱟᱱᱟᱜ ᱮᱢ ᱠᱟᱹᱢᱤᱭᱮᱫ ᱠᱟᱱ, ᱪᱤᱠᱟᱧ ᱵᱩᱡᱷᱟᱹᱣ ᱠᱮᱭᱟ? ᱟᱫᱚ ᱵᱚᱭᱦᱟ, ᱢᱤᱫ ᱫᱤᱱ ᱩᱱᱤ ᱦᱚᱲ ᱟᱡ ᱨᱮᱱ ᱠᱚᱲᱟᱭ ᱦᱚᱦᱚ ᱟᱫᱮᱭᱟ ᱟᱨᱮ ᱢᱮᱛᱟᱭ ᱠᱟᱱᱟ, ᱵᱮᱴᱟ, ᱟᱞᱢᱟᱨᱤ ᱨᱮ ᱢᱤᱫᱴᱮᱡ ᱜᱷᱟᱹᱲᱤᱧ ᱫᱚᱦᱚ ᱠᱟᱜᱼᱟ, ᱫᱩᱥᱮ ᱟᱹᱜᱩᱭ ᱢᱮ᱾ ᱟᱫᱚ ᱵᱚᱭᱦᱟ, ᱱᱚᱝᱠᱟᱭ ᱢᱮᱛᱟᱫᱮ ᱠᱷᱟᱡ ᱩᱱᱤ ᱠᱚᱲᱟ ᱫᱚ ᱟᱞᱢᱟᱨᱤ ᱴᱷᱮᱡ ᱮ ᱪᱟᱞᱟᱣ ᱮᱱᱟ ᱟᱨ ᱚᱱᱟ ᱜᱷᱟᱹᱲᱤ ᱫᱚᱭ ᱟᱹᱜᱩ ᱠᱮᱫᱟ᱾ ᱟᱫᱚ ᱵᱚᱭᱦᱟ, ᱟᱡ ᱵᱟᱵᱟ ᱴᱷᱮᱡ ᱟᱹᱜᱩ ᱠᱮᱫ ᱠᱷᱟᱡ ᱩᱱ ᱥᱚᱢᱚᱭ ᱟᱡ ᱵᱟᱵᱟ ᱩᱱᱤ ᱠᱚᱲᱟᱭ ᱢᱮᱛᱟᱭ ᱠᱟᱱᱟ, ᱵᱮᱴᱟ, ᱪᱟᱞᱟᱜ ᱢᱮ ᱫᱩ ᱵᱟᱡᱟᱨ ᱛᱮ, ᱟᱨ ᱵᱟᱡᱟᱨ ᱛᱮ ᱪᱟᱞᱟᱣ ᱠᱟᱛᱮ ᱟᱢ ᱯᱟᱛᱟ ᱦᱟᱛᱟᱣ ᱢᱮ ᱡᱮ ᱱᱚᱣᱟ ᱜᱷᱟᱹᱲᱤ ᱫᱚ ᱛᱤᱱᱟᱹᱜ ᱫᱟᱢᱚᱜᱼᱟ ᱢᱮᱱᱛᱮ᱾ ᱟᱫᱚ ᱵᱚᱭᱦᱟ, ᱱᱚᱝᱠᱟᱭ ᱢᱮᱛᱟᱫᱮ ᱠᱷᱟᱡ ᱩᱱᱤ ᱠᱚᱲᱟ ᱫᱚ ᱚᱱᱟ ᱜᱷᱟᱹᱲᱤ ᱥᱟᱵ ᱠᱮᱫᱟ ᱟᱨ ᱥᱟᱵ ᱠᱟᱛᱮ ᱵᱟᱡᱟᱨ ᱛᱮ ᱪᱟᱞᱟᱣ ᱮᱱᱟ᱾ ᱟᱨ ᱵᱟᱡᱟᱨ ᱨᱮ ᱪᱟᱞᱟᱣ ᱠᱟᱛᱮ ᱡᱟᱦᱟᱸᱭ ᱜᱮᱭ ᱧᱟᱢᱮᱫ ᱠᱚᱣᱟ ᱩᱱᱠᱩ ᱜᱮᱭ ᱠᱩᱞᱤᱭᱮᱫ ᱠᱚᱣᱟ, ᱵᱚᱭᱦᱟ, ᱱᱚᱣᱟ ᱜᱷᱟᱹᱲᱤ ᱫᱚ ᱛᱤᱱᱟᱹᱜ ᱫᱟᱢ ᱨᱮᱭᱟᱜ ᱠᱟᱱᱟ? ᱟᱫᱚ ᱵᱚᱭᱦᱟ, ᱚᱠᱚᱭ ᱫᱚᱠᱚ ᱞᱟᱹᱭᱟᱭ ᱠᱟᱱᱟ 100 ᱴᱟᱠᱟ ᱨᱮᱭᱟᱜ ᱠᱟᱱᱟ, ᱚᱠᱚᱭ ᱫᱚᱠᱚ ᱞᱟᱹᱭᱟᱭ ᱠᱟᱱᱟ 200 ᱴᱟᱠᱟ ᱨᱮᱭᱟᱜ ᱠᱟᱱᱟ, ᱚᱠᱚᱭ ᱫᱚᱠᱚ ᱞᱟᱹᱭᱟᱭ ᱠᱟᱱᱟ 300 ᱴᱟᱠᱟ ᱨᱮᱭᱟᱜ ᱠᱟᱱᱟ, ᱚᱠᱚᱭ ᱫᱚᱠᱚ ᱞᱟᱹᱭᱟᱭ ᱠᱟᱱᱟ 400 ᱴᱟᱠᱟ ᱨᱮᱭᱟᱜ ᱠᱟᱱᱟ, ᱚᱠᱚᱭ ᱫᱚᱠᱚ ᱞᱟᱹᱭᱟᱭ ᱠᱟᱱᱟ 500 ᱴᱟᱠᱟ ᱨᱮᱭᱟᱜ ᱠᱟᱱᱟ, ᱚᱠᱚᱭ ᱫᱚᱠᱚ ᱞᱟᱹᱭᱟᱭ ᱠᱟᱱᱟ 1000 ᱴᱟᱠᱟ ᱨᱮᱭᱟᱜ ᱠᱟᱱᱟ, ᱢᱟᱱᱮ ᱟᱭᱢᱟ ᱨᱚᱠᱚᱢ ᱠᱚ ᱞᱟᱹᱭᱟᱭ ᱠᱟᱱᱟ᱾ ᱟᱫᱚ ᱵᱚᱭᱦᱟ, ᱱᱚᱝᱠᱟ ᱜᱮ ᱜᱚᱴᱟ ᱵᱟᱡᱟᱨ ᱨᱮ ᱠᱩᱞᱤ ᱵᱟᱲᱟᱭᱮᱫ ᱠᱚᱣᱟ ᱡᱮ ᱱᱚᱣᱟ ᱜᱷᱟᱹᱲᱤ ᱫᱚ ᱛᱤᱱᱟᱹᱜ ᱫᱟᱢ ᱨᱮᱭᱟᱜ ᱠᱟᱱ ᱛᱤᱧᱟᱹ᱾ ᱟᱫᱚ ᱵᱚᱭᱦᱟ, ᱟᱭᱢᱟ ᱨᱚᱠᱚᱢ ᱠᱚ ᱞᱟᱹᱭᱟᱭ ᱠᱟᱱᱟ, ᱚᱠᱚᱭ ᱫᱚᱠᱚ ᱞᱟᱹᱭᱟᱭ ᱠᱟᱱᱟ 500 ᱴᱟᱠᱟ ᱨᱮᱭᱟᱜ ᱠᱟᱱ ᱛᱟᱢᱟ, ᱚᱠᱚᱭ ᱫᱚᱠᱚ ᱞᱟᱹᱭᱟᱭ ᱠᱟᱱᱟ 100 ᱴᱟᱠᱟ ᱨᱮᱭᱟᱜ ᱠᱟᱱ ᱛᱟᱢᱟ, ᱚᱠᱚᱭ ᱫᱚᱠᱚ ᱞᱟᱹᱭᱟᱭ ᱠᱟᱱᱟ 1000 ᱴᱟᱠᱟ ᱨᱮᱭᱟᱜ ᱠᱟᱱ ᱛᱟᱢᱟ, ᱢᱟᱱᱮ ᱟᱭᱢᱟ ᱨᱚᱠᱚᱢ ᱠᱚ ᱞᱟᱹᱭᱟᱭ ᱠᱟᱱᱟ᱾ ᱟᱫᱚ ᱵᱚᱭᱦᱟ, ᱠᱩᱞᱤ ᱠᱩᱞᱤ ᱛᱮ ᱚᱱᱟ ᱵᱟᱡᱟᱨ ᱨᱮᱜᱮ ᱟᱹᱭᱩᱵ ᱩᱛᱟᱹᱨ ᱠᱮᱫᱟ᱾ ᱟᱨ ᱟᱹᱭᱩᱵ ᱟᱹᱭᱩᱵ ᱫᱚ ᱚᱲᱟᱜ ᱛᱮ ᱦᱮᱡ ᱮᱱᱟ᱾ ᱟᱨ ᱚᱲᱟᱜ ᱛᱮ ᱦᱮᱡ ᱠᱟᱛᱮ ᱟᱡ ᱵᱟᱵᱟᱭ ᱞᱟᱹᱭᱟᱭ ᱠᱟᱱᱟ, "ᱵᱟᱵᱟ, ᱱᱚᱣᱟ ᱜᱷᱟᱹᱲᱤ ᱨᱮᱭᱟᱜ ᱫᱟᱢ ᱫᱚ ᱟᱭᱢᱟ ᱨᱚᱠᱚᱢ ᱠᱚ ᱞᱟᱹᱭ ᱟᱹᱫᱤᱧᱟ᱾ ᱚᱠᱚᱭ ᱫᱚᱠᱚ ᱞᱟᱹᱭᱟᱹᱧ ᱠᱟᱱᱟ 100 ᱴᱟᱠᱟ ᱨᱮᱭᱟᱜ ᱠᱟᱱᱟ, ᱚᱠᱚᱭ ᱫᱚᱠᱚ ᱞᱟᱹᱭᱟᱹᱧ ᱠᱟᱱᱟ 200 ᱴᱟᱠᱟ ᱨᱮᱭᱟᱜ ᱠᱟᱱᱟ, ᱚᱠᱚᱭ ᱫᱚᱠᱚ ᱞᱟᱹᱭᱟᱹᱧ ᱠᱟᱱᱟ 500 ᱴᱟᱠᱟ ᱨᱮᱭᱟᱜ ᱠᱟᱱᱟ, ᱚᱠᱚᱭ ᱫᱚᱠᱚ ᱞᱟᱹᱭᱟᱹᱧ ᱠᱟᱱᱟ 1000 ᱴᱟᱠᱟ ᱨᱮᱭᱟᱜ ᱠᱟᱱᱟ, ᱢᱟᱱᱮ ᱟᱭᱢᱟ ᱨᱚᱠᱚᱢ ᱠᱚ ᱞᱟᱹᱭᱟᱹᱧ ᱠᱟᱱᱟ᱾" ᱟᱫᱚ ᱵᱚᱭᱦᱟ, ᱱᱚᱝᱠᱟᱭ ᱞᱟᱹᱭ ᱤᱫᱤ ᱠᱷᱟᱡ ᱩᱱ ᱥᱚᱢᱚᱭ ᱟᱡ ᱵᱟᱵᱟ ᱩᱱᱤ ᱠᱚᱲᱟᱭ ᱢᱮᱛᱟᱭ ᱠᱟᱱᱟ, "ᱴᱷᱤᱠ ᱜᱮᱭᱟ ᱵᱮᱴᱟ, ᱱᱚᱣᱟ ᱜᱷᱟᱹᱲᱤ ᱫᱚ ᱫᱩ ᱤᱫᱤ ᱢᱮ ᱟᱨ ᱟᱞᱢᱟᱨᱤ ᱨᱮᱜᱮ ᱫᱚᱦᱚ ᱦᱚᱴᱚ ᱠᱟᱜ ᱢᱮ᱾" ᱟᱫᱚ ᱵᱚᱭᱦᱟ, ᱱᱚᱝᱠᱟᱭ ᱢᱮᱛᱟ ᱫᱮ ᱠᱷᱟᱡ ᱩᱱᱤ ᱠᱚᱲᱟ ᱫᱚ ᱚᱱᱟ ᱜᱷᱟᱹᱲᱤᱭ ᱥᱟᱵ ᱠᱮᱫᱟ ᱟᱨ ᱟᱞᱢᱟᱨᱤ ᱴᱷᱮᱡ ᱮ ᱪᱟᱞᱟᱣ ᱮᱱᱟ ᱟᱨ ᱮ ᱫᱚᱦᱚ ᱦᱚᱴᱚ ᱠᱟᱫᱟ᱾ ᱟᱫᱚ ᱵᱚᱭᱦᱟ, ᱫᱚᱥᱟᱨ ᱦᱤᱞᱳᱜ ᱩᱱᱤ ᱦᱚᱲ ᱟᱨᱦᱚᱸ ᱟᱡ ᱨᱮᱱ ᱠᱚᱲᱟᱭ ᱦᱚᱦᱚ ᱟᱫᱮᱭᱟ ᱟᱨ ᱦᱚᱦᱚ ᱠᱟᱛᱮ ᱢᱮᱛᱟᱭ ᱠᱟᱱᱟ, "ᱵᱮᱴᱟ, ᱚᱱᱟ ᱟᱞᱢᱟᱨᱤ ᱠᱷᱚᱡ ᱚᱱᱟ ᱜᱷᱟᱹᱲᱤ ᱫᱚ ᱟᱹᱜᱩᱭ ᱢᱮ᱾" ᱟᱫᱚ ᱵᱚᱭᱦᱟ, ᱱᱚᱝᱠᱟᱭ ᱢᱮᱛᱟ ᱫᱮ ᱠᱷᱟᱡ ᱩᱱᱤ ᱠᱚᱲᱟ ᱫᱚ ᱟᱞᱢᱟᱨᱤ ᱴᱷᱮᱡ ᱮ ᱪᱟᱞᱟᱣ ᱮᱱᱟ ᱟᱨ ᱚᱱᱟ ᱜᱷᱟᱹᱲᱤ ᱫᱚᱭ ᱟᱹᱜᱩ ᱠᱮᱫᱟ᱾ ᱟᱫᱚ ᱵᱚᱭᱦᱟ, ᱟᱡ ᱵᱟᱵᱟ ᱴᱷᱮᱡ ᱟᱹᱜᱩ ᱠᱮᱫ ᱠᱷᱟᱡ ᱩᱱ ᱥᱚᱢᱚᱭ ᱟᱡ ᱵᱟᱵᱟ ᱩᱱᱤ ᱠᱚᱲᱟᱭ ᱢᱮᱛᱟᱭ ᱠᱟᱱᱟ, "ᱵᱮᱴᱟ, ᱱᱚᱣᱟ ᱜᱷᱟᱹᱲᱤ ᱫᱚ ᱫᱩ ᱵᱟᱡᱟᱨ ᱛᱮ ᱤᱫᱤ ᱢᱮ ᱟᱨ ᱵᱟᱡᱟᱨ ᱛᱮ ᱤᱫᱤ ᱠᱟᱛᱮ ᱟᱢ ᱦᱚᱲ ᱠᱩᱞᱤ ᱠᱚᱢ ᱡᱮ ᱱᱚᱣᱟ ᱜᱷᱟᱹᱲᱤ ᱨᱮᱭᱟᱜ ᱥᱚᱢᱚᱭ ᱫᱚ ᱛᱤᱱᱟᱹᱜ ᱫᱟᱢ ᱟᱱᱟ᱾" ᱟᱫᱚ ᱵᱚᱭᱦᱟ, ᱱᱚᱝᱠᱟᱭ ᱢᱮᱛᱟ ᱫᱮ ᱠᱷᱟᱡ ᱩᱱᱤ ᱠᱚᱲᱟ ᱫᱚ ᱚᱱᱟ ᱜᱷᱟᱹᱲᱤᱭ ᱥᱟᱵ ᱠᱮᱫᱟ ᱟᱨ ᱵᱟᱡᱟᱨ ᱛᱮ ᱪᱟᱞᱟᱣ ᱮᱱᱟ᱾ ᱟᱨ ᱵᱟᱡᱟᱨ ᱛᱮ ᱪᱟᱞᱟᱣ ᱠᱟᱛᱮ ᱡᱟᱦᱟᱸᱭ ᱜᱮᱭ ᱧᱟᱢᱮᱫ ᱠᱚᱣᱟ ᱩᱱᱠᱩ ᱜᱮᱭ ᱠᱩᱞᱤᱭᱮᱫ ᱠᱚᱣᱟ, "ᱵᱚᱭᱦᱟ, ᱱᱚᱣᱟ ᱜᱷᱟᱹᱲᱤ ᱨᱮᱭᱟᱜ ᱥᱚᱢᱚᱭ ᱫᱚ ᱛᱤᱱᱟᱹᱜ ᱫᱟᱢᱟ?" ᱟᱫᱚ ᱵᱚᱭᱦᱟ, ᱱᱚᱝᱠᱟ ᱜᱮ ᱵᱟᱡᱟᱨ ᱨᱮ ᱡᱟᱦᱟᱸᱭ ᱜᱮ ᱧᱟᱢᱮᱫ ᱠᱚᱣᱟ ᱩᱱᱠᱩ ᱜᱮᱭ ᱠᱩᱞᱤᱭᱮᱫ ᱠᱚᱣᱟ, "ᱵᱚᱭᱦᱟ, ᱱᱚᱣᱟ ᱜᱷᱟᱹᱲᱤ ᱨᱮᱭᱟᱜ ᱥᱚᱢᱚᱭ ᱫᱚ ᱛᱤᱱᱟᱹᱜ ᱫᱟᱢᱟ?" ᱟᱫᱚ ᱵᱚᱭᱦᱟ, ᱩᱱ ᱥᱚᱢᱚᱭ ᱦᱚᱲ ᱢᱚᱱᱮ ᱢᱚᱱᱮ ᱛᱮᱠᱚ ᱜᱩᱱᱟᱹᱱᱚᱜ ᱠᱟᱱᱟ, ᱱᱩᱭ ᱦᱚᱲ ᱫᱚᱭ ᱠᱚᱝᱠᱟᱣ ᱠᱟᱱᱟ ᱥᱮ ᱪᱮᱫ? ᱦᱚᱞᱟ ᱫᱚᱭ ᱠᱩᱞᱤ ᱵᱟᱲᱟᱭᱮᱫ ᱠᱚ ᱛᱟᱦᱮᱱᱟ ᱱᱚᱣᱟ ᱜᱷᱟᱹᱲᱤ ᱫᱚ ᱛᱤᱱᱟᱹᱜ ᱫᱟᱢᱟ, ᱟᱨ ᱛᱤᱦᱤᱧ ᱫᱚᱭ ᱠᱩᱞᱤ ᱵᱟᱲᱟᱭᱮᱫ ᱠᱚᱣᱟ ᱱᱚᱣᱟ ᱜᱷᱟᱹᱲᱤ ᱨᱮᱭᱟᱜ ᱥᱚᱢᱚᱭ ᱫᱚ ᱛᱤᱱᱟᱹᱜ ᱫᱟᱢᱟ᱾ ᱟᱫᱚ ᱵᱚᱭᱦᱟ, ᱱᱚᱝᱠᱟ ᱜᱮ ᱡᱟᱦᱟᱸᱭ ᱜᱮᱭ ᱧᱟᱢᱮᱫ ᱠᱚᱣᱟ ᱵᱟᱡᱟᱨ ᱨᱮ, ᱩᱱᱠᱩ ᱜᱮᱭ ᱠᱩᱞᱤᱭᱮᱫ ᱠᱚᱣᱟ ᱡᱮ ᱱᱚᱣᱟ ᱜᱷᱟᱹᱲᱤ ᱨᱮᱭᱟᱜ ᱥᱚᱢᱚᱭ ᱫᱚ ᱛᱤᱱᱟᱹᱜ ᱫᱟᱢᱟ᱾ ᱟᱫᱚ ᱵᱚᱭᱦᱟ, ᱢᱮᱱᱠᱷᱟᱱ ᱚᱠᱚᱭ ᱦᱚᱸ ᱵᱟᱠᱚ ᱞᱟᱹᱭᱟᱭ ᱠᱟᱱᱟ, ᱚᱠᱚᱭ ᱦᱚᱸ ᱵᱟᱠᱚ ᱞᱟᱹᱭᱟᱭ ᱠᱟᱱᱟ ᱡᱮ ᱱᱚᱣᱟ ᱜᱷᱟᱹᱲᱤ ᱨᱮᱭᱟᱜ ᱥᱚᱢᱚᱭ ᱫᱚ ᱛᱤᱱᱟᱹᱜ ᱫᱟᱢᱟ᱾ ᱛᱚᱵᱮ ᱵᱚᱭᱦᱟ, ᱱᱚᱝᱠᱟ ᱜᱮ ᱩᱱᱤ ᱠᱚᱲᱟ ᱜᱚᱴᱟ ᱵᱟᱡᱟᱨ ᱨᱮ ᱠᱩᱞᱤ ᱵᱟᱲᱟᱭᱮᱫ ᱠᱚᱣᱟ ᱡᱮ ᱱᱚᱣᱟ ᱜᱷᱟᱹᱲᱤ ᱨᱮᱭᱟᱜ ᱥᱚᱢᱚᱭ ᱫᱚ ᱛᱤᱱᱟᱹᱜ ᱫᱟᱢᱟ, ᱢᱮᱱᱠᱷᱟᱱ ᱵᱚᱭᱦᱟ, ᱚᱠᱚᱭ ᱦᱚᱸ ᱵᱟᱠᱚ ᱞᱟᱹᱭᱟᱭ ᱠᱟᱱᱟ ᱡᱮ ᱱᱚᱣᱟ ᱜᱷᱟᱹᱲᱤ ᱨᱮᱭᱟᱜ ᱥᱚᱢᱚᱭ ᱫᱚ ᱛᱤᱱᱟᱹᱜ ᱫᱟᱢᱟ᱾ ᱚᱠᱚᱭ ᱦᱚᱸ ᱵᱟᱠᱚ ᱞᱟᱹᱭᱟᱭ ᱠᱟᱱᱟ, ᱥᱟᱱᱟᱢ ᱦᱚᱲ ᱠᱚ ᱞᱟᱸᱫᱟᱣᱟᱭ ᱠᱟᱱᱟ ᱩᱱᱤ ᱦᱚᱲ, ᱥᱟᱱᱟᱢ ᱦᱚᱲ ᱠᱚ ᱢᱮᱱᱫᱟ ᱱᱩᱭ ᱦᱚᱲ ᱫᱚᱭ ᱠᱚᱝᱠᱟᱣ ᱠᱟᱱᱟ᱾ ᱚᱠᱚᱭ ᱦᱚᱸ ᱵᱟᱠᱚ ᱞᱟᱹᱭᱟᱭ ᱠᱟᱱᱟ ᱡᱮ ᱱᱚᱣᱟ ᱜᱷᱟᱹᱲᱤ ᱨᱮᱭᱟᱜ ᱥᱚᱢᱚᱭ ᱫᱚ ᱛᱤᱱᱟᱹᱜ ᱫᱟᱢᱟ᱾ ᱟᱫᱚ ᱵᱚᱭᱦᱟ, ᱚᱠᱚᱭ ᱦᱚᱸ ᱵᱟᱠᱚ ᱞᱟᱹᱭᱟᱭ ᱠᱟᱱ ᱠᱷᱟᱱ ᱩᱱᱤ ᱠᱚᱲᱟᱭ ᱜᱚᱴᱟ ᱠᱮᱫᱟ, ᱱᱤᱛᱚᱜ ᱫᱚ ᱚᱲᱟᱜ ᱛᱤᱧ ᱪᱟᱞᱟᱣ ᱞᱮᱱ ᱜᱮ᱾ ᱟᱫᱚ ᱵᱚᱭᱦᱟᱭ ᱦᱤᱡᱩᱜ ᱠᱟᱱᱟᱭ, ᱦᱤᱡᱩᱜ ᱠᱟᱱᱟᱭ, ᱦᱚᱨ ᱨᱮ ᱟᱹᱰᱤ ᱢᱟᱨᱟᱝ ᱥᱮᱴ ᱟᱜ ᱫᱚᱠᱟᱱᱮ ᱧᱮᱞ ᱧᱟᱢ ᱠᱮᱫᱟ ᱟᱨ ᱩᱱᱤ ᱥᱮᱴ ᱫᱚ ᱫᱚᱠᱟᱱ ᱴᱷᱮᱡ ᱜᱮᱭ ᱫᱩᱲᱩᱵ ᱟᱠᱟᱱ ᱛᱟᱦᱮᱱᱟ᱾ ᱟᱫᱚ ᱵᱚᱭᱦᱟ, ᱱᱚᱝᱠᱟᱭ ᱧᱮᱞ ᱧᱟᱢ ᱠᱮᱫᱮ ᱠᱷᱟᱡ ᱩᱱ ᱥᱚᱢᱚᱭ ᱩᱱᱤ ᱠᱚᱲᱟ ᱢᱚᱱᱮ ᱢᱚᱱᱮ ᱛᱮᱭ ᱜᱩᱱᱟᱹᱱᱚᱜ ᱠᱟᱱᱟ, ᱱᱩᱭ ᱥᱮᱴ ᱯᱟᱥᱮᱡ ᱤᱧ ᱠᱩᱞᱤ ᱞᱟᱭ ᱠᱷᱟᱡ ᱡᱟᱹᱨᱩᱲᱮ ᱞᱟᱹᱭᱟᱹᱧᱟᱹ ᱡᱮ ᱱᱚᱣᱟ ᱜᱷᱟᱹᱲᱤ ᱨᱮᱭᱟᱜ ᱥᱚᱢᱚᱭ ᱫᱚ ᱛᱤᱱᱟᱹᱜ ᱫᱟᱢ ᱟᱱᱟ ᱢᱮᱱᱛᱮ᱾ ᱦᱟᱯᱳᱭ ᱤᱧ ᱠᱩᱞᱤ ᱟᱹᱜᱩ ᱞᱟᱭ ᱜᱮ᱾ ᱟᱫᱚ ᱵᱚᱭᱦᱟ, ᱩᱱᱤ ᱠᱚᱲᱟ ᱩᱱᱤ ᱥᱮᱴ ᱴᱷᱮᱡ ᱮ ᱪᱟᱞᱟᱣ ᱥᱩᱨ ᱮᱱᱟ ᱟᱨ ᱪᱟᱞᱟᱣ ᱥᱩᱨ ᱠᱟᱛᱮ ᱮ ᱢᱮᱛᱟᱭ ᱠᱟᱱᱟ, ᱟᱪᱪᱷᱟ ᱥᱮᱴ ᱡᱤ, ᱱᱚᱣᱟ ᱜᱷᱟᱹᱲᱤ ᱨᱮᱭᱟᱜ ᱥᱚᱢᱚᱭ ᱫᱚ ᱛᱤᱱᱟᱹᱜ ᱫᱟᱢᱟ? ᱟᱫᱚ ᱵᱚᱭᱦᱟ, ᱱᱚᱝᱠᱟᱭ ᱠᱩᱞᱤ ᱠᱮᱫᱮ ᱠᱷᱟᱡ ᱩᱱ ᱥᱚᱢᱚᱭ ᱩᱱᱤ ᱥᱮᱴ ᱩᱱᱤ ᱠᱚᱲᱟᱭ ᱞᱟᱹᱭᱟᱭ ᱠᱟᱱᱟ, ᱵᱮᱴᱟ, ᱱᱚᱣᱟ ᱜᱷᱟᱹᱲᱤ ᱛᱤᱱᱟᱹᱜ ᱫᱟᱢ ᱨᱮᱭᱟᱜ ᱠᱟᱱ ᱛᱟᱢᱟ ᱚᱱᱟ ᱫᱚ ᱵᱟᱹᱧ ᱞᱟᱹᱭ ᱫᱟᱲᱮᱭᱟᱜᱼᱟ, ᱢᱮᱱᱠᱷᱟᱱ ᱱᱚᱣᱟ ᱜᱷᱟᱹᱲᱤ ᱨᱮᱭᱟᱜ ᱥᱚᱢᱚᱭ ᱛᱤᱱᱟᱹᱜ ᱫᱟᱢᱟ ᱵᱟᱝ, ᱱᱚᱣᱟ ᱫᱚ ᱚᱠᱚᱭ ᱦᱚᱸ ᱵᱟᱠᱚ ᱞᱟᱹᱭ ᱫᱟᱲᱮᱭᱟᱢᱟ, ᱩᱱᱟᱹᱜ ᱫᱟᱢ ᱢᱮᱱᱟᱜᱼᱟ᱾ ᱵᱮᱴᱟ, ᱱᱚᱣᱟ ᱥᱚᱝᱥᱟᱨ ᱨᱮ ᱡᱩᱫᱤ ᱜᱟᱹᱭᱩᱨ ᱴᱩᱠᱩᱨ ᱵᱟᱝ ᱛᱟᱦᱮᱸ ᱥᱟᱱᱟᱭᱮᱫ ᱢᱮᱭᱟ, ᱛᱚᱵᱮ ᱠᱷᱟᱱ ᱥᱚᱢᱚᱭ ᱨᱮᱭᱟᱜ ᱢᱟᱱ ᱫᱚᱦᱚᱭ ᱢᱮ, ᱥᱚᱢᱚᱭ ᱨᱮᱭᱟᱜ ᱤᱡᱽᱡᱚᱛ ᱫᱚᱦᱚᱭ ᱢᱮ, ᱥᱚᱢᱚᱭ ᱨᱮᱭᱟᱜ ᱢᱚᱦᱚᱛᱚ ᱫᱚᱦᱚᱭ ᱢᱮ, ᱟᱨ ᱵᱟᱝᱠᱷᱟᱱ ᱱᱚᱣᱟ ᱥᱚᱝᱥᱟᱨ ᱨᱮ ᱟᱢ ᱪᱮᱫ ᱦᱚᱸ ᱵᱟᱢ ᱪᱤᱠᱟ ᱫᱟᱲᱮᱭᱟᱜᱼᱟ᱾ ᱪᱮᱫᱟᱜ ᱥᱮ ᱮᱱᱛᱮᱫ ᱥᱚᱢᱚᱭ ᱫᱚ ᱚᱠᱚᱭ ᱦᱚᱸ ᱵᱟᱭ ᱛᱟᱺᱜᱤ ᱠᱚᱣᱟ, ᱵᱟᱝ ᱫᱚ ᱤᱧᱮ ᱛᱟᱺᱜᱤᱧ, ᱵᱟᱝ ᱫᱚ ᱟᱢᱮ ᱛᱟᱺᱜᱤ ᱢᱮ, ᱵᱟᱝ ᱫᱚ ᱱᱚᱣᱟ ᱥᱚᱝᱥᱟᱨ ᱨᱮᱱ ᱢᱟᱱᱣᱟᱭ ᱛᱟᱺᱜᱤ ᱠᱚ᱾ ᱟᱫᱚ ᱵᱚᱭᱦᱟ, ᱱᱚᱝᱠᱟᱭ ᱞᱟᱹᱭ ᱤᱫᱤ ᱠᱷᱟᱡ ᱩᱱᱤ ᱠᱚᱲᱟ ᱵᱚᱦᱚᱜ ᱨᱮ ᱦᱩᱫᱤᱥ ᱵᱚᱞᱚ ᱟᱫᱮᱭᱟ ᱟᱨ ᱢᱚᱱᱮ ᱢᱚᱱᱮ ᱛᱮᱭ ᱢᱮᱱ ᱠᱮᱫᱟ, ᱱᱚᱜᱼᱚᱭ ᱱᱚᱣᱟ ᱞᱟᱹᱜᱤᱫ ᱜᱮ ᱤᱧ ᱵᱟᱵᱟ ᱫᱚ ᱜᱷᱟᱹᱲᱤ ᱮᱢ ᱠᱟᱛᱮ ᱵᱟᱡᱟᱨ ᱛᱮᱭ ᱠᱩᱞ ᱠᱟᱫᱤᱧᱟ᱾ ᱟᱹᱰᱤ ᱢᱟᱨᱟᱝ ᱦᱩᱫᱤᱥ ᱵᱚᱞᱚ ᱟᱫᱮᱭᱟ ᱟᱨ ᱚᱸᱰᱮ ᱠᱷᱚᱡ ᱨᱟᱜ ᱨᱟᱜ ᱛᱮ ᱚᱲᱟᱜ ᱛᱮ ᱦᱮᱡ ᱮᱱᱟ ᱟᱨ ᱚᱲᱟᱜ ᱛᱮ ᱦᱮᱡ ᱠᱟᱛᱮ ᱟᱡ ᱵᱟᱵᱟᱭ ᱢᱮᱛᱟᱭ ᱠᱟᱱᱟ, ᱵᱟᱵᱟ, ᱛᱤᱦᱤᱧ ᱠᱷᱚᱱ ᱥᱚᱢᱚᱭ ᱛᱤᱥ ᱦᱚᱸ ᱵᱟᱹᱧ ᱵᱮᱨᱵᱟᱫ ᱜᱤᱰᱤ ᱠᱟᱜᱼᱟ᱾ ᱤᱧᱟᱹᱜ ᱪᱮᱫ ᱠᱟᱹᱢᱤ ᱠᱟᱱᱟ, ᱠᱩᱨᱩᱢᱩᱴᱩ ᱠᱟᱛᱮᱧ ᱠᱟᱹᱢᱤᱭᱟ, ᱢᱚᱱᱮ ᱞᱟᱜᱟᱣ ᱠᱟᱛᱮᱧ ᱠᱟᱹᱢᱤᱭᱟ᱾ ᱟᱫᱚ ᱵᱚᱭᱦᱟ, ᱩᱱᱤ ᱠᱚᱲᱟ ᱩᱱ ᱦᱤᱞᱳᱜ ᱠᱷᱚᱱ ᱥᱩᱫᱷᱟᱹᱨ ᱩᱛᱟᱹᱨ ᱮᱱᱟ ᱟᱨ ᱟᱭᱟᱜ ᱪᱮᱫ ᱠᱟᱹᱢᱤ ᱛᱟᱦᱮᱸ ᱠᱟᱱᱟ ᱵᱟᱝ, ᱮᱠᱟᱞ ᱠᱩᱨᱩᱢᱩᱴᱩ ᱠᱟᱛᱮ ᱠᱟᱹᱢᱤ ᱞᱟᱜᱟᱣ ᱮᱱᱟ᱾ ᱟᱫᱚ ᱚᱱᱟᱛᱤᱧ ᱢᱮᱱᱟ ᱵᱚᱭᱦᱟ, ᱱᱚᱣᱟ ᱥᱚᱝᱥᱟᱨ ᱨᱮ ᱜᱚ ᱟᱨ ᱵᱟᱵᱟ ᱛᱤᱱᱟᱹᱜ ᱟᱸᱥ ᱠᱟᱛᱮ, ᱛᱤᱱᱟᱹᱜ ᱠᱩᱨᱩᱢᱩᱴᱩ ᱠᱟᱛᱮ ᱟᱢ ᱠᱤᱱ ᱚᱞ ᱯᱟᱲᱦᱟᱣ ᱦᱚᱪᱚᱭᱮᱫ ᱢᱮᱭᱟ, ᱵᱚᱭᱦᱟ ᱡᱩᱫᱤ ᱥᱚᱢᱚᱭ ᱛᱟᱦᱮᱸ ᱨᱮ ᱵᱟᱢ ᱚᱞ ᱯᱟᱲᱦᱟᱜᱼᱟ, ᱵᱚᱭᱦᱟ ᱡᱩᱫᱤ ᱥᱚᱢᱚᱭ ᱛᱟᱦᱮᱸ ᱨᱮ ᱪᱮᱫ ᱠᱟᱹᱢᱤᱢ ᱢᱮᱱᱫᱟ ᱚᱱᱟ ᱵᱟᱢ ᱠᱟᱹᱢᱤᱭᱟ, ᱵᱚᱭᱦᱟ ᱛᱚᱵᱮ ᱠᱷᱟᱱ ᱛᱟᱭᱚᱢ ᱛᱮᱫᱚ ᱛᱤᱥ ᱦᱚᱸ ᱵᱟᱢ ᱠᱟᱹᱢᱤ ᱫᱟᱲᱮᱭᱟᱜᱼᱟ᱾ ᱪᱮᱫᱟᱜ ᱥᱮ ᱮᱱᱛᱮᱫ ᱥᱚᱢᱚᱭ ᱫᱚ ᱚᱠᱚᱭ ᱦᱚᱸ ᱵᱟᱭ ᱛᱟᱺᱜᱤ ᱠᱚᱣᱟ, ᱵᱟᱝ ᱫᱚ ᱤᱧᱮ ᱛᱟᱺᱜᱤᱧ, ᱵᱟᱝ ᱫᱚ ᱟᱢᱮ ᱛᱟᱺᱜᱤ ᱢᱮ, ᱵᱟᱝ ᱫᱚ ᱱᱚᱣᱟ ᱥᱚᱝᱥᱟᱨ ᱨᱮᱱ ᱢᱟᱱᱣᱟᱭ ᱛᱟᱺᱜᱤ ᱠᱚ, ᱚᱠᱚᱭ ᱦᱚᱸ ᱵᱟᱭ ᱛᱟᱺᱜᱤ ᱠᱚᱣᱟ᱾ ᱚᱱᱟᱛᱮ ᱵᱚᱭᱦᱟ, ᱥᱚᱢᱚᱭ ᱨᱮᱭᱟᱜ ᱢᱟᱱ ᱫᱚᱦᱚᱭ ᱢᱮ, ᱥᱚᱢᱚᱭ ᱨᱮᱭᱟᱜ ᱢᱚᱦᱚᱛᱚ ᱫᱚᱦᱚᱭ ᱢᱮ, ᱥᱚᱢᱚᱭ ᱨᱮᱭᱟᱜ ᱤᱡᱽᱡᱚᱛ ᱫᱚᱦᱚᱭ ᱢᱮ, ᱟᱨ ᱵᱟᱝᱠᱷᱟᱱ ᱛᱟᱭᱚᱢ ᱛᱮ ᱥᱚᱢᱚᱭ ᱦᱚᱸ ᱟᱢᱟᱜ ᱢᱟᱱ ᱵᱟᱭ ᱫᱚᱦᱚᱭᱟ᱾ ᱵᱚᱭᱦᱟ, ᱱᱚᱣᱟ ᱥᱚᱝᱥᱟᱨ ᱨᱮ ᱜᱚ ᱟᱨ ᱵᱟᱵᱟ ᱠᱤᱱ ᱡᱚᱱᱚᱢ ᱠᱮᱫ ᱢᱮᱭᱟ, ᱜᱚ ᱟᱨ ᱵᱟᱵᱟ ᱠᱤᱱ ᱧᱩᱛᱩᱢ ᱠᱮᱫ ᱢᱮᱭᱟ, ᱜᱚ ᱟᱨ ᱵᱟᱵᱟ ᱠᱤᱱ ᱦᱟᱨᱟ ᱵᱩᱨᱩ ᱠᱮᱫ ᱢᱮᱭᱟ, ᱢᱮᱱᱠᱷᱟᱱ ᱵᱚᱭᱦᱟ, ᱱᱚᱣᱟ ᱥᱚᱝᱥᱟᱨ ᱨᱮ ᱟᱢᱟᱜ ᱧᱩᱛᱩᱢ ᱪᱮᱫ ᱞᱮᱠᱟᱛᱮᱢ ᱨᱚᱥᱚᱱᱟ, ᱚᱱᱟ ᱫᱚ ᱟᱢᱟᱜ ᱠᱟᱹᱢᱤ ᱠᱟᱱᱟ᱾ ᱟᱥᱚᱜ ᱟᱹᱧ ᱵᱚᱭᱦᱟ, ᱱᱚᱣᱟ ᱵᱷᱤᱰᱤᱭᱳᱢ ᱠᱩᱥᱤᱭᱟᱛᱤᱧᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹ ᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾